ᱢᱚᱭᱩᱨᱵᱷᱚᱸᱡᱽ ᱡᱤᱞᱟ ᱨᱟᱭᱨᱚᱝᱯᱩᱨ ᱜᱟᱲ ᱵᱟᱡᱟᱨ ᱛᱟᱞᱟ ᱥᱟᱵ ᱠᱚᱞᱮᱠᱴᱚᱨ ᱚᱯᱷᱤᱥ ᱥᱟᱢᱱᱟ ᱨᱮ ᱪᱟᱞᱟᱣᱮᱱ ᱤᱝᱨᱟᱡᱤ ᱢᱟᱹᱦᱤᱛ 11 ᱱᱚᱵᱷᱮᱢᱵᱚᱨ 2020 ᱦᱤᱞᱳᱜ ᱨᱮᱦᱲᱟ ᱫᱩᱲᱩᱵ ᱟᱹᱰᱤ ᱱᱟᱭ ᱱᱟᱯᱟᱭ ᱛᱮ ᱦᱩᱭ ᱥᱟᱹᱛ ᱮᱱᱟ᱾ ᱱᱚᱣᱟ ᱨᱮᱦᱲᱟ ᱫᱩᱲᱩᱵ ᱫᱚ ᱛᱤᱨᱤᱝ ᱵᱞᱚᱠ ᱥᱟᱱᱰᱟᱲᱤᱢᱟ ᱜᱷᱩᱴᱩ ᱟᱹᱛᱩ ᱜᱚᱨᱟᱢ ᱨᱤᱱ ᱥᱟᱝᱠᱷᱟᱨ ᱵᱟᱥᱠᱮ ᱟᱨ ᱴᱷᱩᱢᱯᱩ ᱥᱚᱨᱮᱱ ᱚᱲᱟᱜ ᱦᱚᱲ ᱠᱚ ᱩᱱᱠᱤᱱ ᱵᱟᱨ ᱯᱚᱨᱤᱵᱟᱨ ᱪᱟᱞᱟᱣᱮᱱ ᱤᱝᱨᱟᱡᱤ ᱢᱟᱹᱦᱤᱛ 1 ᱱᱚᱵᱷᱮᱢᱵᱚᱨ ᱦᱤᱞᱳᱜ ᱠᱚ ᱵᱟᱨᱚᱱ ᱟᱠᱟᱫ ᱠᱤᱱᱟ᱾ ᱩᱱᱠᱤᱱ ᱱᱮᱭᱟᱭ ᱧᱟᱢ ᱞᱟᱹᱜᱤᱫ ᱨᱟᱭᱨᱚᱝᱯᱩᱨ ᱥᱟᱵ ᱠᱚᱞᱮᱠᱴᱚᱨ ᱚᱯᱷᱤᱥ ᱥᱟᱢᱱᱟ ᱨᱮ ᱨᱮᱦᱲᱟ ᱠᱚ ᱫᱩᱲᱩᱵ ᱞᱮᱱᱟ᱾ ᱚᱱᱟ ᱨᱮᱦᱲᱟ ᱫᱩᱲᱩᱵ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱜᱚᱲᱚ ᱞᱮᱠᱟᱛᱮ ᱥᱚᱢᱚᱨᱛᱷᱚᱱ ᱞᱮᱠᱟᱛᱮ ᱛᱟᱦᱮᱸ ᱠᱟᱱᱟᱭ᱾ ᱛᱚᱵᱮ ᱫᱮᱞᱟ ᱵᱚᱱ ᱵᱟᱹᱲᱛᱤ ᱵᱮᱣᱨᱟ ᱱᱚᱣᱟ ᱵᱷᱤᱰᱤᱭᱳ ᱠᱷᱚᱱ ᱵᱚᱱ ᱵᱟᱲᱟᱭᱟ᱾ ᱤᱧ ᱢᱮᱱ ᱥᱟᱝᱠᱷᱟᱨ ᱵᱟᱥᱠᱮ, ᱟᱹᱛᱩ ᱠᱚᱴᱚ ᱫᱟᱲᱤᱢᱟ᱾ ᱛᱮᱦᱮᱧ ᱟᱞᱮ ᱱᱚᱣᱟ ᱞᱟᱹᱜᱤᱫ ᱞᱮ ᱫᱷᱟᱨᱱᱟ ᱞᱮ ᱫᱩᱲᱩᱵ ᱟᱠᱟᱱᱟ᱾ ᱟᱞᱮ ᱵᱟᱨᱚᱱ ᱟᱠᱟᱫ ᱞᱮᱭᱟ ᱠᱚ ᱟᱹᱛᱩ ᱨᱮ ᱵᱤᱱ ᱫᱚᱥᱛᱮ, ᱵᱤᱱ ᱤᱭᱟᱹᱛᱮ, ᱡᱟᱦᱟᱸᱭ ᱚᱡᱷᱟ ᱢᱚᱱᱛᱨᱚ ᱵᱟᱞᱮ ᱪᱮᱫ ᱞᱮᱫ ᱛᱮ, ᱚᱱᱟ ᱤᱫᱤ ᱛᱮ ᱢᱤᱫᱴᱟᱝ ᱢᱤᱴᱤᱝ ᱦᱩᱭ ᱞᱮᱱᱟ᱾ ᱵᱟᱫᱽᱫᱷᱚ ᱞᱮᱫ ᱞᱮᱭᱟ ᱠᱚ᱾ ᱤᱧ ᱢᱮᱱᱮᱫ ᱥᱤᱠᱠᱷᱤᱛ ᱦᱚᱲ ᱠᱚᱫᱚ ᱡᱚᱛᱚ ᱵᱟᱵᱚ ᱵᱟᱫᱽᱫᱷᱚ ᱠᱚᱣᱟ᱾ ᱟᱫᱚ ᱚᱱᱮ ᱱᱤᱭᱟᱹ ᱠᱚ ᱱᱤᱥᱯᱚᱛ ᱠᱮᱜᱼᱟ, ᱡᱟᱦᱟᱸᱭ ᱠᱚ ᱵᱟᱵᱚ ᱥᱩᱨᱩᱜᱼᱟ ᱚᱲᱟᱜ ᱯᱤᱪᱷᱤ, ᱩᱱᱠᱩ ᱫᱚ ᱟᱵᱚᱣᱟᱜ ᱥᱟᱢᱟᱡᱤᱠ ᱠᱟᱹᱢᱤ ᱨᱮ ᱵᱟᱵᱚ ᱢᱮᱥᱟ ᱠᱚᱣᱟ, ᱰᱟᱸᱰᱚᱢ ᱵᱟᱨᱚᱱ ᱱᱚᱝᱠᱟ ᱠᱟᱛᱷᱟ ᱠᱚ ᱫᱚᱦᱚ ᱞᱮᱜᱼᱟ᱾ ᱟᱫᱚ ᱡᱟᱭᱦᱳᱠ, ᱪᱟᱞᱟᱣᱮᱱ ᱥᱮᱯᱴᱮᱢᱵᱚᱨ 1 ᱛᱟᱹᱨᱤᱠᱷ 2020 ᱠᱷᱚᱱ ᱟᱞᱮ ᱠᱚ ᱵᱟᱨᱚᱱ ᱟᱠᱟᱫ ᱞᱮᱭᱟ ᱵᱟᱨ ᱯᱷᱮᱢᱮᱞᱤ, ᱤᱧ ᱥᱟᱝᱠᱷᱟᱨ ᱵᱟᱥᱠᱮ ᱟᱨ ᱢᱤᱫ ᱚᱲᱟᱜ ᱫᱚ ᱴᱷᱩᱢᱯᱩ ᱥᱚᱨᱮᱱ᱾ ᱟᱫᱚ ᱱᱤᱛᱚᱜ ᱱᱚᱜᱼᱚᱭ 2 ᱪᱟᱸᱫᱚ ᱦᱩᱭᱮᱱᱟ, ᱛᱤᱨᱤᱝ ᱛᱷᱟᱱᱟ ᱨᱮᱦᱚᱸ ᱞᱤᱠᱷᱤᱛ ᱞᱮ ᱮᱢ ᱠᱮᱜᱼᱟ ᱵᱟᱨ ᱵᱟᱨ, ᱟᱨ ᱥᱟᱵ ᱠᱚᱞᱮᱠᱴᱚᱨ ᱚᱯᱷᱤᱥ ᱨᱮ ᱞᱮ ᱮᱢ ᱟᱠᱟᱫᱼᱟ ᱫᱟᱹᱵᱤ ᱥᱟᱠᱟᱢ᱾ ᱢᱮᱱᱠᱷᱟᱱ ᱱᱩᱠᱩ ᱱᱚᱣᱟ ᱱᱮᱭᱟᱭ ᱞᱟᱹᱜᱤᱫ ᱯᱨᱚᱛᱤᱥᱨᱩᱛᱤ ᱠᱚ ᱮᱢ ᱞᱮ ᱨᱮᱦᱚᱸ ᱱᱤᱛᱚᱜ ᱫᱷᱟᱹᱨᱤᱡ ᱱᱮᱭᱟᱭ ᱵᱟᱞᱮ ᱧᱟᱢ ᱟᱠᱟᱫᱼᱟ᱾ ᱟᱜᱟᱢ ᱫᱤᱱ ᱨᱮ ᱡᱩᱫᱤ ᱱᱮᱭᱟᱭ, ᱛᱮᱦᱮᱧ ᱥᱟᱝᱠᱮᱛᱤᱠ ᱫᱷᱟᱨᱱᱟ ᱞᱮ ᱮᱢ ᱠᱮᱜᱼᱟ ᱥᱟᱵ ᱠᱚᱞᱮᱠᱴᱚᱨ ᱚᱯᱷᱤᱥ ᱨᱟᱭᱨᱚᱝᱯᱩᱨ ᱨᱮ᱾ ᱱᱚᱣᱟ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱠᱚᱨᱢᱚᱠᱚᱨᱛᱟ ᱠᱚ, ᱯᱨᱮᱥᱤᱰᱮᱱᱴ, ᱥᱮᱠᱨᱮᱴᱟᱨᱤ, ᱨᱟᱡᱽᱡᱚ ᱨᱮᱱ ᱠᱚ ᱦᱮᱡ ᱟᱠᱟᱱᱟ ᱡᱚᱛᱚ ᱴᱚᱴᱷᱟ ᱨᱮ, ᱱᱩᱠᱩ ᱦᱚᱸ ᱟᱹᱰᱤ ᱜᱩᱱᱢᱟᱱ ᱥᱟᱨᱦᱟᱣ, ᱫᱷᱚᱱᱭᱚᱵᱟᱫ ᱞᱮ ᱮᱢᱟ ᱠᱚᱣᱟ᱾ ᱟᱞᱮᱭᱟᱜ ᱛᱮᱦᱮᱧ ᱱᱚᱣᱟ ᱫᱷᱟᱨᱱᱟ ᱥᱚᱯᱷᱚᱞ ᱟᱠᱟᱫᱼᱟ ᱠᱚ ᱟᱨ ᱩᱱᱠᱩ ᱟᱜᱟᱢ ᱫᱤᱱ ᱨᱮ ᱩᱱᱠᱩ ᱠᱚ ᱢᱮᱱ ᱟᱠᱟᱫ ᱞᱮᱭᱟ, ᱟᱯᱮ ᱱᱤᱦᱟᱹᱛᱤ ᱱᱮᱭᱟᱭ ᱞᱮ ᱧᱟᱢ ᱦᱚᱪᱚ ᱯᱮᱭᱟ᱾ ᱱᱚᱣᱟ ᱡᱩᱫᱤ ᱛᱮᱦᱮᱧ ᱥᱟᱵ ᱠᱚᱞᱮᱠᱴᱚᱨ ᱛᱮᱦᱮᱧ ᱱᱚᱣᱟ ᱢᱟᱫᱽᱫᱷᱚᱢ ᱛᱮᱵᱚ ᱮᱢᱟᱫᱮᱭᱟ ᱢᱩᱠᱷᱭᱚᱢᱚᱱᱛᱨᱤ ᱫᱟᱹᱵᱤ ᱯᱚᱛᱨᱚ ᱟᱨ ᱠᱚᱞᱮᱠᱴᱚᱨ, ᱱᱩᱠᱤᱱ ᱡᱩᱫᱤ 10-15 ᱫᱤᱱ ᱵᱷᱤᱛᱨᱤ ᱛᱮ ᱱᱮᱭᱟᱭ ᱵᱟᱠᱚ ᱮᱢᱚᱜᱼᱟ, ᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱨᱟᱡᱽ ᱨᱟᱥᱛᱟᱭ ᱟᱬᱜᱚᱱᱟ ᱢᱮᱱᱛᱮ ᱠᱚ ᱴᱷᱟᱹᱣᱠᱟᱹ ᱟᱠᱟᱫ᱾ ᱜᱚᱢᱠᱮ, ᱟᱹᱵᱤᱱᱟᱜ ᱟᱹᱛᱩ ᱨᱮ ᱡᱟᱦᱟᱸ ᱠᱷᱟᱹᱛᱤᱨ ᱠᱚ ᱵᱟᱨᱚᱱ ᱟᱠᱟᱫ ᱵᱤᱱᱟ, ᱚᱱᱟ ᱫᱚ ᱪᱮᱫ ᱞᱮᱠᱟᱱ ᱠᱟᱹᱢᱤ ᱦᱚᱨᱟ ᱟᱹᱛᱩ ᱦᱚᱲ ᱛᱮᱠᱚ ᱠᱚᱨᱟᱣᱮᱫ ᱛᱟᱦᱮᱱ, ᱡᱟᱦᱟᱸ ᱨᱮ ᱵᱟᱯᱮ ᱢᱮᱥᱟ ᱞᱮᱱ ᱛᱮᱠᱚ ᱵᱟᱨᱚᱱ ᱠᱮᱫ ᱯᱮᱭᱟ, ᱚᱱᱟ ᱠᱟᱹᱢᱤ ᱪᱮᱫ ᱠᱟᱱᱟ ᱫᱚ ᱚᱱᱟ ᱫᱚ? ᱚᱸᱰᱮ ᱫᱚ ᱢᱤᱫᱴᱟᱝ ᱟᱹᱛᱩ ᱨᱮ ᱟᱞᱮ ᱞᱮ ᱱᱚᱣᱟ ᱞᱮ ᱴᱷᱟᱹᱣᱠᱟᱹ ᱞᱮᱭᱟ, ᱢᱤᱴᱤᱝ ᱞᱮᱭᱟ ᱞᱮ, ᱟᱵᱚ ᱟᱹᱛᱩ ᱨᱮ ᱢᱤᱫᱴᱟᱝ ᱪᱮᱞᱟ ᱵᱚ ᱫᱩᱲᱩᱵᱼᱟ᱾ ᱪᱮᱞᱟ ᱵᱚ ᱫᱩᱲᱩᱵᱼᱟ ᱢᱟᱱᱮ ᱟᱫᱷᱟᱱ ᱠᱚ ᱱᱚᱣᱟ ᱞᱮ ᱯᱷᱟᱭᱱᱟᱞ ᱠᱮᱜᱼᱟ, ᱡᱚᱛᱚ ᱦᱚᱲ ᱫᱚ ᱵᱟᱝ ᱥᱚᱢᱵᱷᱚᱵ ᱫᱟᱲᱮᱭᱟᱜᱼᱟ, ᱪᱟᱸᱫᱟ ᱯᱷᱟᱸᱫᱟ ᱠᱚᱫᱚ ᱵᱚ ᱮᱢᱚᱜᱼᱟ᱾ ᱟᱫᱚ ᱩᱱᱠᱩ ᱠᱚ ᱢᱮᱱ ᱠᱮᱜᱼᱟ, ᱵᱟᱝᱟ, ᱚᱲᱟᱜ ᱯᱤᱪᱷᱤ ᱚᱱᱟ ᱢᱚᱱᱛᱨᱚ ᱦᱚᱸ ᱪᱮᱫ ᱦᱩᱭᱩᱜᱼᱟ ᱟᱨ ᱨᱩᱢᱩᱜ ᱛᱮᱜᱮ ᱦᱩᱭᱩᱜᱼᱟ᱾ ᱡᱩᱫᱤ ᱡᱟᱦᱟᱸᱭ ᱵᱟᱯᱮ ᱢᱮᱥᱟᱜᱼᱟ, ᱩᱱᱠᱩ ᱟᱯᱮᱭᱟᱜ ᱥᱟᱢᱟᱡᱤᱠ ᱠᱟᱨᱡᱚᱠᱨᱚᱢ ᱨᱮ ᱵᱟᱞᱮ ᱢᱮᱥᱟᱜᱼᱟ, ᱟᱨ ᱵᱟᱠᱷᱟᱱ ᱰᱟᱸᱰᱚᱢ ᱵᱟᱨᱚᱱ, ᱱᱚᱝᱠᱟ ᱠᱟᱛᱷᱟ ᱠᱚ ᱞᱟᱹᱭ ᱞᱮᱜᱼᱟ᱾ ᱟᱫᱚ ᱚᱸᱰᱮ ᱟᱹᱵᱤᱱ ᱵᱟᱹᱵᱤᱱ ᱥᱮᱞᱮᱫ ᱞᱮᱱᱟ, ᱟᱯᱮ ᱯᱚᱨᱤᱵᱟᱨ ᱵᱟᱭ ᱥᱮᱞᱮᱫ ᱞᱮᱱᱟ ᱚᱱᱟ ᱨᱩᱢᱩᱜ ᱡᱟᱦᱟᱸ ᱪᱮᱞᱟ ᱫᱩᱲᱩᱵ ᱟᱠᱷᱲᱟ ᱨᱮ? ᱚᱱᱠᱟ ᱫᱚ ᱵᱟᱭ ᱪᱟᱞᱟᱣ, ᱯᱨᱚᱛᱷᱚᱢ ᱞᱤᱧ ᱪᱟᱞᱟᱣ ᱞᱮᱱᱟ, ᱪᱮᱫ ᱠᱚᱠᱚ ᱢᱮᱱᱮᱜᱼᱟ, ᱚᱲᱟᱜ ᱵᱮᱱᱟᱣ ᱠᱚ, ᱚᱱᱟ ᱪᱮᱞᱟ ᱚᱲᱟᱜ ᱠᱚᱫᱚ ᱩᱱ ᱡᱚᱦᱚᱜ ᱫᱚᱞᱤᱧ ᱪᱟᱞᱟᱣᱟ᱾ ᱚᱱᱟ ᱯᱚᱨᱮ ᱫᱚ ᱚᱱᱟ ᱢᱚᱱᱛᱨᱚ ᱯᱷᱚᱱᱛᱨᱚ ᱠᱚᱫᱚ ᱵᱟᱞᱮ ᱪᱟᱞᱟᱣᱟ, ᱟᱞᱮ ᱵᱟᱞᱮ ᱪᱮᱞᱟ ᱟᱫᱚ ᱜᱚᱢᱠᱮ, ᱟᱵᱚ ᱢᱟ ᱥᱟᱨᱱᱟ ᱫᱷᱚᱨᱚᱢ ᱦᱚᱲ ᱠᱟᱱᱟ ᱵᱚᱱ, ᱟᱫᱚ ᱱᱚᱣᱟ ᱵᱚᱸᱜᱟ ᱵᱩᱨᱩ ᱪᱮ ᱱᱚᱜᱼᱚᱭ ᱱᱟᱦᱟᱜ ᱱᱚᱜᱼᱚᱭ ᱱᱚᱰᱮ ᱪᱮᱞᱟ ᱫᱩᱲᱩᱵ, ᱱᱚᱣᱟ ᱠᱟᱹᱢᱤ ᱦᱚᱨᱟ ᱠᱚᱫᱚ ᱟᱹᱵᱤᱱ ᱫᱚ ᱵᱟᱹᱵᱤᱱ ᱜᱚᱨᱚᱡᱟᱜᱼᱟ ᱪᱮ ᱪᱮᱫ ᱞᱮᱠᱟ? ᱱᱤᱛᱚᱜ ᱜᱮ ᱱᱚᱣᱟ ᱵᱷᱟᱨᱚᱛ ᱥᱚᱝᱵᱤᱫᱷᱟᱱ ᱡᱮᱛᱮ ᱵᱟᱲᱮ ᱵᱮᱱᱟᱣ ᱮᱱᱟ, ᱜᱚᱱᱚᱛᱚᱱᱛᱨᱚ ᱵᱮᱵᱚᱥᱛᱷᱟ ᱞᱮᱠᱟᱛᱮ ᱱᱚᱰᱮ ᱫᱚ ᱡᱚᱛᱚ ᱦᱚᱲ ᱠᱚ ᱱᱮᱭᱟᱭ ᱠᱚ ᱧᱟᱢᱟ, ᱥᱚᱝᱵᱤᱫᱷᱟᱱ ᱯᱷᱩᱨᱜᱟᱹᱞ ᱟᱠᱟᱱᱟ ᱠᱚ᱾ ᱢᱮᱱᱠᱷᱟᱱ ᱚᱱᱟ ᱟᱫᱷᱟᱨ ᱛᱮ ᱡᱩᱫᱤ ᱱᱚᱣᱟ ᱨᱩᱢᱩᱜ ᱵᱩᱞᱩᱜ ᱠᱚ, ᱟᱹᱞᱤᱧ ᱫᱚ ᱚᱱᱫᱷᱚ ᱵᱤᱥᱥᱟᱥ ᱞᱮᱠᱟ ᱵᱟᱹᱞᱤᱧ ᱯᱟᱹᱛᱭᱟᱹᱣᱟᱜ ᱠᱟᱱᱟ᱾ ᱢᱮᱱᱟᱜ ᱟᱹᱜᱩ ᱟᱠᱟᱫ ᱥᱮᱫᱟᱭ ᱠᱷᱚᱱ, ᱢᱮᱱᱠᱷᱟᱱ ᱱᱤᱛᱚᱜᱟᱜ ᱴᱮᱠᱱᱤᱠᱟᱞ ᱡᱩᱜᱽ ᱨᱮᱜᱮ ᱱᱚᱣᱟ ᱠᱚᱫᱚ ᱟᱵᱚ ᱥᱚᱢᱟᱡᱽ ᱠᱷᱚᱱ ᱵᱟᱹᱭ ᱵᱟᱹᱭ ᱛᱮ ᱥᱟᱦᱟ ᱞᱮᱠᱷᱟᱱ ᱟᱹᱰᱤ ᱱᱟᱯᱟᱭᱚᱜᱼᱟ᱾ ᱜᱚᱢᱠᱮ, ᱪᱮᱫ ᱞᱟᱹᱜᱤᱫ ᱛᱮᱦᱮᱧᱟᱜ ᱱᱚᱣᱟ ᱫᱷᱟᱨᱱᱟ ᱠᱟᱹᱢᱤ ᱦᱚᱨᱟ ᱯᱮ ᱥᱟᱹᱜᱩᱱ ᱟᱠᱟᱫᱼᱟ? ᱞᱟᱦᱟᱛᱮ ᱥᱟᱱᱟᱢ ᱠᱚ ᱡᱚᱦᱟᱨ᱾ ᱟᱹᱞᱤᱧ ᱢᱟᱹᱱ ᱠᱟᱹᱱᱩᱨᱟᱢ ᱢᱩᱨᱢᱩ, ᱳᱰᱤᱥᱟ ᱯᱚᱱᱚᱛ ᱯᱟᱨᱜᱟᱱᱟ, ᱯᱷᱳᱨ ᱥᱴᱟᱨ ᱥᱮᱸᱜᱮᱞ ᱵᱷᱚᱞᱮᱱᱴᱤᱭᱟᱨ, ᱨᱟᱭᱨᱚᱝᱯᱩᱨ ᱡᱳᱱ᱾ ᱟᱫᱚ ᱱᱚᱜᱼᱚᱭ ᱛᱮᱦᱮᱧ ᱱᱚᱰᱮ ᱥᱟᱵ ᱠᱚᱞᱮᱠᱴᱚᱨ ᱚᱯᱷᱤᱥ ᱥᱟᱢᱟᱝ ᱨᱮ ᱟᱝᱥᱤᱠ ᱫᱷᱟᱨᱱᱟ ᱫᱩᱲᱩᱵ ᱟᱠᱟᱱᱟᱞᱮ᱾ ᱟᱫᱚ ᱱᱚᱜᱼᱚᱭ ᱟᱵᱚ ᱛᱤᱨᱤᱝ ᱵᱞᱚᱠ, ᱛᱤᱨᱤᱝ ᱛᱷᱟᱱᱟ ᱚᱱᱛᱚᱨᱜᱚᱛ ᱥᱟᱱᱰᱟᱲᱤᱢᱟ ᱟᱹᱛᱩ ᱨᱮ ᱥᱟᱝᱠᱷᱟᱨ ᱵᱟᱥᱠᱮ ᱟᱨ ᱠᱷᱩᱢᱠᱩ ᱥᱚᱨᱮᱱ, ᱱᱩᱠᱤᱱ ᱵᱟᱨᱭᱟ ᱯᱚᱨᱤᱵᱟᱨ ᱚᱱᱟ ᱟᱹᱛᱩ ᱨᱤᱱ ᱢᱟᱹᱡᱷᱤ ᱟᱨ ᱟᱹᱛᱩ ᱦᱚᱲ ᱟᱱᱛᱮ ᱩᱱᱠᱤᱱ ᱠᱚ ᱵᱟᱨᱚᱱ ᱟᱠᱟᱫ ᱠᱤᱱᱟ ᱪᱮ ᱥᱟᱢᱟᱡᱤᱠ ᱵᱚᱦᱤᱥᱠᱟᱨ ᱟᱠᱟᱫ ᱠᱤᱱᱟ ᱠᱚ᱾ ᱟᱫᱚ ᱛᱮᱦᱮᱧ ᱩᱱᱠᱤᱱ ᱱᱮᱭᱟᱭ ᱵᱟᱝᱠᱤᱱ ᱧᱟᱢ ᱫᱟᱲᱮᱭᱟᱜ ᱠᱟᱱᱟ ᱟᱨ ᱯᱩᱞᱤᱥ ᱯᱨᱚᱥᱟᱥᱚᱱ ᱠᱚᱦᱚᱸ ᱱᱮᱭᱟᱭ ᱧᱟᱢ ᱨᱮ ᱵᱟᱝ ᱠᱚ ᱜᱚᱲᱚ ᱟᱹᱠᱤᱱ ᱠᱟᱱᱟ᱾ ᱟᱫᱚ ᱛᱮᱦᱮᱧ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱩᱱᱠᱤᱱ ᱜᱚᱲᱚ ᱞᱟᱹᱜᱤᱫ ᱟᱞᱮ ᱦᱚᱸ ᱟᱹᱠᱤᱱ ᱥᱟᱞᱟᱜ ᱛᱮ ᱫᱷᱟᱨᱱᱟ ᱨᱮ ᱢᱮᱱᱟᱜ ᱞᱮᱭᱟ᱾ ᱟᱨ ᱱᱩᱠᱤᱱ ᱛᱮᱦᱮᱧ ᱱᱚᱰᱮ ᱢᱤᱫᱴᱟᱝ ᱫᱟᱹᱵᱤ ᱥᱟᱠᱟᱢ ᱦᱚᱸ ᱮᱢᱚᱜᱚᱜ ᱠᱟᱱᱟ ᱡᱮ ᱱᱚᱣᱟ ᱢᱟᱫᱽᱫᱷᱚᱢ ᱛᱮ ᱟᱵᱚᱭᱤᱡ ᱡᱤᱞᱟᱯᱟᱲ ᱢᱚᱭᱩᱨᱵᱷᱚᱸᱡᱽ ᱪᱮ ᱳᱰᱤᱥᱟ ᱥᱚᱨᱠᱟᱨ ᱱᱚᱵᱤᱱ ᱯᱚᱴᱱᱟᱭᱮᱠ ᱱᱩᱠᱤᱱ ᱴᱷᱮᱱ ᱱᱚᱣᱟ ᱥᱟᱵ ᱠᱚᱞᱮᱠᱴᱚᱨ ᱛᱷᱨᱳ ᱛᱮ ᱢᱮᱢᱳᱨᱟᱱᱰᱟᱢ ᱮᱢᱚᱜᱚᱜ ᱠᱟᱱᱟ ᱪᱮ ᱫᱟᱹᱵᱤ ᱥᱟᱠᱟᱢ ᱮᱢᱚᱜᱚᱜ ᱠᱟᱱᱟ, ᱡᱮᱢᱚᱱ ᱱᱩᱠᱤᱱ ᱟᱹᱰᱤ ᱞᱚᱜᱚᱱ 15 ᱫᱤᱱ ᱵᱷᱤᱛᱤᱨ ᱨᱮ ᱱᱮᱭᱟᱭ ᱠᱤᱱ ᱧᱟᱢ ᱢᱟ᱾ ᱟᱨ ᱡᱩᱫᱤ ᱱᱮᱭᱟᱭ ᱵᱟᱹᱠᱤᱱ ᱧᱟᱢᱟ, ᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱱᱩᱠᱤᱱ ᱵᱟᱨᱭᱟ ᱯᱚᱨᱤᱵᱟᱨ ᱧᱩᱛᱩᱢ ᱛᱮ ᱨᱳᱰ ᱨᱟᱥᱛᱟ ᱨᱮ ᱟᱬᱜᱚᱱᱮ ᱵᱚᱲᱦᱮᱜᱼᱟ᱾ ᱟᱨ ᱱᱤᱱᱟᱹᱜ ᱢᱮᱱ ᱠᱟᱛᱮ ᱜᱮ ᱢᱟ ᱠᱟᱛᱷᱟ ᱞᱤᱧ ᱢᱩᱪᱟᱹᱫ ᱠᱮᱜᱼᱟ᱾ ᱡᱚᱦᱟᱨ᱾ ᱛᱮᱦᱮᱧ ᱪᱮᱫ ᱞᱟᱹᱜᱤᱫ ᱟᱯᱮ ᱱᱚᱰᱮ ᱫᱷᱟᱨᱱᱟ ᱨᱮᱯᱮ ᱫᱩᱲᱩᱵ ᱮᱱᱟ ᱜᱚᱢᱠᱮ? ᱡᱚᱦᱟᱨ, ᱤᱧᱟᱹᱜ ᱧᱩᱛᱩᱢ ᱱᱚᱨᱮᱱᱫᱨᱚ ᱦᱮᱢᱵᱨᱚᱢ, ᱳᱰᱤᱥᱟ ᱯᱨᱚᱫᱮᱥ ᱟᱹᱫᱤᱵᱟᱹᱥᱤ ᱥᱮᱸᱜᱮᱞ ᱚᱵᱷᱤᱡᱟᱱ ᱥᱚᱵᱷᱟᱯᱚᱛᱤ᱾ ᱛᱮᱦᱮᱧ ᱱᱚᱣᱟ ᱨᱟᱭᱨᱚᱝᱯᱩᱨ ᱥᱟᱵ ᱠᱚᱞᱮᱠᱴᱚᱨ ᱚᱯᱷᱤᱥ ᱥᱟᱢᱱᱟ ᱨᱮ ᱢᱤᱫ ᱫᱤᱱᱟᱜ ᱫᱷᱟᱨᱱᱟ ᱠᱟᱨᱡᱚᱠᱨᱚᱢ ᱨᱮ ᱱᱚᱰᱮ ᱟᱹᱫᱤᱵᱟᱹᱥᱤ ᱥᱮᱸᱜᱮᱞ ᱚᱵᱷᱤᱡᱟᱱ ᱥᱟᱶ ᱨᱮ ᱢᱮᱱᱟᱭᱟ᱾ ᱢᱮᱱᱠᱷᱟᱱ ᱛᱮᱦᱮᱧᱟᱜ ᱫᱷᱟᱨᱱᱟ ᱠᱟᱨᱡᱚᱠᱨᱚᱢ ᱨᱮᱫᱚ ᱛᱤᱨᱤᱝ ᱛᱷᱟᱱᱟ ᱥᱟᱱᱰᱟᱲᱤᱢᱟ ᱟᱹᱛᱩ ᱨᱤᱱᱤᱡ ᱥᱟᱝᱠᱷᱟᱨ ᱵᱟᱥᱠᱮ ᱥᱟᱶᱛᱮ ᱟᱨ ᱢᱤᱫᱴᱟᱝ ᱯᱚᱨᱤᱵᱟᱨ, ᱴᱩᱢᱯᱩ ᱴᱩᱰᱩ, ᱱᱩᱠᱤᱱ ᱵᱟᱨᱭᱟ ᱯᱚᱨᱤᱵᱟᱨ ᱪᱟᱞᱟᱣᱮᱱ ᱥᱮᱯᱴᱮᱢᱵᱚᱨ 1 ᱛᱟᱹᱨᱤᱠᱷ ᱠᱷᱚᱱ ᱟᱹᱛᱩ ᱨᱮᱱ ᱢᱟᱹᱡᱷᱤ ᱢᱚᱬᱮ ᱦᱚᱲ ᱠᱚ ᱤᱫᱤ ᱠᱟᱛᱮ ᱥᱟᱢᱟᱡᱤᱠ ᱵᱚᱦᱤᱥᱠᱟᱨ ᱢᱮᱱᱫᱚ ᱟᱹᱛᱩ ᱨᱮᱠᱚ ᱵᱟᱨᱚᱱ ᱟᱠᱟᱫ ᱠᱤᱱᱟ᱾ ᱟᱫᱚ ᱱᱚᱣᱟ ᱠᱷᱤᱞᱟᱯ ᱨᱮ ᱱᱩᱠᱤᱱ ᱛᱤᱨᱤᱝ ᱛᱷᱟᱱᱟ ᱨᱮ ᱱᱚᱣᱟ ᱨᱮᱭᱟᱜ ᱚᱵᱷᱤᱡᱳᱜᱽ ᱠᱤᱱ ᱮᱢ ᱠᱮᱫ ᱨᱮᱦᱚᱸ ᱜᱮ ᱱᱤᱛ ᱫᱷᱟᱹᱨᱤᱡ ᱛᱷᱟᱱᱟ ᱯᱟᱦᱴᱟ ᱠᱷᱚᱱ ᱪᱮᱫ ᱦᱚᱸ ᱚᱱᱠᱟ ᱠᱟᱨᱡᱚ ᱚᱱᱩᱥᱴᱷᱟᱱ ᱡᱮᱦᱮᱛᱩ ᱵᱟᱭ ᱦᱩᱭᱩᱜ ᱠᱟᱱᱟ, ᱱᱩᱠᱤᱱ ᱵᱟᱨᱭᱟ ᱯᱚᱨᱤᱵᱟᱨ ᱟᱹᱛᱩ ᱨᱮ ᱛᱟᱦᱮᱱ ᱞᱟᱹᱜᱤᱫ, ᱵᱟᱧᱪᱟᱣ ᱛᱟᱦᱮᱱ ᱞᱟᱹᱜᱤᱫ, ᱥᱚᱥᱚᱱᱢᱟᱱ ᱛᱟᱦᱮᱱ ᱞᱟᱹᱜᱤᱫ ᱱᱩᱠᱤᱱ ᱠᱤᱱ ᱚᱥᱩᱵᱤᱫᱷᱟᱜ ᱠᱟᱱᱟ᱾ ᱟᱫᱚ ᱚᱱᱟ ᱠᱷᱟᱹᱛᱤᱨ ᱵᱟᱫᱽᱫᱷᱚ ᱠᱟᱛᱮ ᱛᱮᱦᱮᱧ ᱥᱟᱵ ᱠᱚᱞᱮᱠᱴᱚᱨ ᱚᱯᱷᱤᱥ ᱥᱟᱢᱱᱟ ᱨᱮ ᱱᱚᱰᱮ ᱱᱩᱠᱩ ᱵᱟᱱᱟᱨ ᱯᱚᱨᱤᱵᱟᱨ ᱦᱮᱡ ᱠᱟᱛᱮ ᱠᱚ ᱫᱷᱟᱨᱱᱟ ᱨᱮᱠᱚ ᱫᱩᱲᱩᱵ ᱟᱠᱟᱱᱟ᱾ ᱟᱫᱚ ᱱᱚᱣᱟ ᱫᱷᱟᱨᱱᱟ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱱᱩᱠᱤᱱ ᱵᱟᱱᱟᱨ ᱯᱚᱨᱤᱵᱟᱨ ᱜᱚᱲᱚ ᱟᱹᱠᱤᱱ ᱠᱟᱱᱟ ᱟᱨ ᱱᱩᱠᱤᱱ ᱱᱮᱭᱟᱭ ᱠᱤᱱ ᱧᱟᱢ ᱢᱟ ᱟᱨ ᱥᱩᱠ ᱥᱟᱱᱛᱤ ᱨᱮ ᱟᱹᱛᱩ ᱨᱮᱠᱤᱱ ᱛᱟᱦᱮᱸ ᱫᱟᱲᱮᱭᱟᱜ ᱢᱟ, ᱱᱚᱣᱟ ᱨᱮᱭᱟᱜ ᱱᱮᱭᱟᱭ ᱞᱟᱹᱜᱤᱫ ᱛᱮᱜᱮ ᱛᱮᱦᱮᱧ ᱱᱚᱰᱮ ᱱᱩᱠᱤᱱ ᱵᱟᱨᱭᱟ ᱯᱚᱨᱤᱵᱟᱨ ᱥᱟᱞᱟᱜ ᱟᱹᱫᱤᱵᱟᱹᱥᱤ ᱥᱮᱸᱜᱮᱞ ᱚᱵᱷᱤᱡᱟᱱ ᱢᱮᱱᱟᱭᱟ᱾ ᱜᱚᱢᱠᱮ, ᱟᱹᱵᱤᱱ ᱛᱟᱞᱟᱨᱮ ᱠᱩᱠᱞᱤ ᱛᱟᱦᱮᱱ ᱠᱟᱱᱟ, ᱚᱱᱠᱟ ᱢᱟ ᱢᱤᱫ ᱦᱚᱲ ᱢᱟ ᱴᱟᱴᱠᱟ ᱵᱟᱠᱚ ᱵᱟᱨᱚᱱ ᱫᱟᱲᱮᱭᱟᱭᱟ, ᱟᱹᱠᱤᱱ ᱛᱟᱞᱟᱨᱮ ᱚᱱᱟ ᱪᱮᱫ ᱠᱷᱟᱨᱟᱯ ᱠᱤᱱ ᱠᱟᱹᱢᱤ ᱠᱮᱫ ᱛᱮ ᱟᱹᱛᱩ ᱴᱚᱞᱟ ᱵᱟᱠᱷᱨᱟ ᱠᱚ ᱵᱟᱨᱚᱱ ᱠᱮᱫ ᱠᱤᱱᱟ? ᱡᱟᱦᱟᱱᱟᱜ ᱠᱷᱟᱹᱛᱤᱨ ᱜᱮᱠᱚ, ᱡᱟᱦᱟᱱᱟᱜ ᱠᱷᱟᱹᱛᱤᱨ ᱜᱮ᱾ ᱪᱮᱫ ᱞᱟᱹᱜᱤᱫ ᱱᱟᱜ ᱠᱚ ᱵᱟᱨᱚᱱ ᱠᱮᱫ ᱠᱤᱱᱟ? ᱚᱱᱟ ᱫᱚ ᱡᱟᱦᱟᱱᱟᱜ ᱜᱮ ᱠᱷᱟᱹᱛᱤᱨ ᱫᱚ, ᱚᱱᱠᱟ ᱫᱚ ᱢᱟᱹᱡᱷᱤ ᱯᱟᱨᱜᱟᱱᱟ ᱫᱚ ᱚᱠᱚᱭ ᱦᱚᱸ ᱥᱟᱢᱟᱡᱤᱠ ᱵᱟᱥᱚᱱ, ᱫᱚᱱᱰᱚ, ᱢᱚᱱ ᱤᱪᱪᱷᱟᱹ ᱮᱢ ᱨᱮᱭᱟᱜ ᱫᱚ ᱚᱫᱷᱤᱠᱟᱨ ᱵᱟᱹᱱᱩᱜ ᱟᱹᱱᱤᱡ᱾ ᱱᱚᱣᱟ ᱠᱚᱫᱚ ᱜᱩᱱᱰᱟᱜᱤᱨᱤ, ᱫᱟᱫᱟᱜᱤᱨᱤ ᱠᱟᱱᱟ᱾ ᱥᱚᱢᱟᱡᱽ ᱧᱩᱛᱩᱢ ᱛᱮ, ᱯᱚᱨᱚᱢᱯᱚᱨᱟ ᱧᱩᱛᱩᱢ ᱛᱮ ᱢᱤᱫᱴᱤᱡ ᱟᱱᱠᱚᱱᱥᱴᱤᱴᱤᱭᱩᱥᱚᱱᱟᱞ ᱡᱤᱱᱤᱥ ᱱᱚᱰᱮ ᱪᱟᱞᱟᱜ ᱠᱟᱱᱟ᱾ ᱱᱩᱠᱩ ᱱᱚᱣᱟ ᱠᱷᱟᱹᱛᱤᱨ ᱛᱮ ᱟᱹᱛᱩ ᱨᱮ ᱢᱚᱱ ᱠᱩᱥᱤ ᱰᱟᱸᱰᱚᱢ ᱵᱟᱨᱚᱱ ᱠᱟᱛᱮ ᱪᱮᱫ ᱠᱚ ᱪᱤᱠᱟᱹᱭᱮᱫᱼᱟ? ᱱᱚᱣᱟᱛᱮ ᱦᱟᱺᱰᱤ ᱯᱟᱹᱨᱣᱟᱹ ᱡᱚᱢ ᱧᱩᱭᱮᱫᱼᱟ ᱠᱚ᱾ ᱟᱫᱚ ᱱᱚᱝᱠᱟᱛᱮ ᱢᱤᱫᱴᱤᱡ, ᱟᱨ ᱟᱹᱛᱩ ᱨᱮ ᱵᱤᱪᱟᱹᱨ ᱨᱮᱭᱟᱜ ᱵᱮᱵᱚᱥᱛᱷᱟ ᱦᱚᱸ ᱴᱷᱤᱠ ᱵᱟᱹᱱᱩᱜ ᱟᱹᱱᱤᱡ᱾ ᱤᱧ ᱢᱟ ᱡᱟᱦᱟᱸᱧ ᱵᱟᱲᱟᱭᱟ, ᱥᱟᱝᱠᱷᱟᱨ ᱵᱟᱥᱠᱮᱭᱟᱜ ᱢᱟᱢᱞᱟ ᱤᱫᱤ ᱠᱟᱛᱮ ᱱᱩᱭ ᱫᱚ ᱟᱹᱛᱩ ᱨᱮ ᱨᱚᱲ ᱨᱮᱭᱟᱜ ᱥᱩᱡᱳᱜᱽ ᱵᱟᱠᱚ ᱮᱢᱟᱫᱮᱭᱟ᱾ ᱟᱠᱚ ᱡᱟᱦᱟᱸ ᱠᱚ ᱫᱩᱲᱩᱵ ᱞᱮᱱᱟ, ᱚᱱᱟ ᱵᱮᱲᱟ ᱱᱩᱠᱩ ᱦᱩᱲᱩ ᱤᱨᱚᱜ ᱪᱮ ᱵᱟᱹᱫᱽ ᱥᱮᱫ ᱠᱚ ᱪᱟᱞᱟᱣ ᱞᱮᱱᱟ, ᱚᱱᱟ ᱵᱮᱲᱟ ᱨᱮ ᱱᱩᱠᱩ ᱢᱤᱫ ᱯᱟᱦᱴᱟ ᱠᱚ ᱯᱷᱟᱭᱥᱞᱟ ᱟᱠᱟᱫ᱾ ᱛᱚ ᱚᱱᱟ ᱠᱚᱫᱚ ᱚᱱᱟ ᱯᱟᱦᱴᱟ ᱤᱧ ᱵᱟᱭ ᱪᱟᱞᱟᱜ ᱥᱟᱱᱟᱧ ᱠᱟᱱᱟ, ᱢᱮᱱᱠᱷᱟᱱ ᱱᱤᱱᱟᱹᱜ ᱤᱧ ᱵᱟᱲᱟᱭᱟ ᱡᱮ ᱰᱟᱸᱰᱚᱢ ᱵᱟᱨᱚᱱ ᱧᱩᱛᱩᱢ ᱛᱮ ᱢᱤᱫ ᱦᱚᱲᱮᱢ ᱯᱨᱚᱛᱟᱲᱚᱱᱟᱭᱮᱭᱟ, ᱢᱟᱱᱚᱥᱤᱠ ᱴᱚᱨᱪᱚᱨᱮᱢ ᱮᱢᱟᱭᱟ, ᱱᱚᱣᱟ ᱫᱚ ᱵᱤᱞᱠᱩᱞ, ᱱᱚᱣᱟ ᱫᱚ ᱟᱹᱭᱤᱱ ᱠᱟᱹᱱᱩᱱ ᱵᱤᱨᱳᱫᱷ ᱠᱟᱹᱢᱤ ᱠᱟᱱᱟ᱾ ᱟᱞᱮ ᱥᱮᱸᱜᱮᱞ ᱚᱵᱷᱤᱡᱟᱱ ᱯᱟᱦᱴᱟ ᱠᱷᱚᱱ ᱱᱚᱣᱟ ᱞᱮ ᱵᱤᱨᱳᱫᱷᱮᱜᱼᱟ ᱞᱮ, ᱟᱨ ᱚᱱᱟ ᱠᱷᱟᱹᱛᱤᱨ ᱛᱮᱦᱮᱧ ᱱᱚᱣᱟ ᱵᱟᱨᱭᱟ ᱯᱚᱨᱤᱵᱟᱨ ᱥᱟᱞᱟᱜ ᱟᱞᱮ ᱱᱚᱰᱮ ᱞᱮ ᱫᱩᱲᱩᱵ ᱟᱠᱟᱱᱟ᱾ ᱜᱚᱢᱠᱮ, ᱟᱯᱮ ᱱᱤᱛᱚᱜ ᱯᱨᱚᱥᱟᱥᱚᱱ ᱴᱷᱮᱱ ᱪᱮᱫ ᱟᱥᱟ ᱯᱮ ᱫᱚᱦᱚ ᱟᱠᱟᱫᱼᱟ? ᱟᱞᱮ ᱯᱨᱚᱥᱟᱥᱚᱱ ᱯᱟᱦᱴᱟ ᱠᱷᱚᱱ ᱫᱚ ᱱᱤᱭᱟᱹ ᱜᱮᱞᱮ ᱟᱥᱟ ᱟᱠᱟᱫᱼᱟ ᱡᱮ ᱟᱞᱮ ᱦᱚᱸ ᱱᱚᱣᱟ ᱵᱷᱟᱨᱚᱛ ᱨᱮᱱ ᱱᱟᱜᱚᱨᱤᱠ ᱠᱟᱱᱟᱞᱮ, ᱟᱞᱮ ᱦᱚᱸ ᱥᱚᱛᱚᱱᱛᱨᱚ ᱥᱚᱝᱵᱤᱫᱷᱟᱱ ᱨᱮᱭᱟᱜ ᱚᱫᱷᱤᱠᱟᱨ ᱢᱮᱱᱟᱜᱼᱟ ᱡᱮ ᱯᱨᱚᱥᱟᱥᱚᱱ ᱱᱚᱣᱟ ᱨᱮ ᱟᱞᱮ ᱜᱚᱲᱚ ᱟᱞᱮ ᱢᱟᱭ, ᱡᱮ ᱟᱞᱮᱭᱟᱜ ᱡᱟᱦᱟᱸ ᱛᱤᱱᱟᱹᱜ ᱢᱳᱣᱞᱤᱠ ᱚᱫᱷᱤᱠᱟᱨ ᱢᱮᱱᱟᱜᱼᱟ ᱵᱟᱧᱪᱟᱣ ᱛᱟᱦᱮᱱ ᱨᱮᱭᱟᱜ, ᱱᱚᱣᱟ ᱞᱟᱹᱜᱤᱫ ᱟᱞᱮ ᱯᱨᱚᱥᱟᱥᱚᱱᱮ ᱜᱚᱲᱚ ᱟᱞᱮᱭᱟ ᱢᱮᱱᱛᱮ ᱟᱞᱮᱭᱟᱜ ᱟᱥᱟ ᱢᱮᱱᱟᱜᱼᱟ᱾ ᱵᱟᱥ, ᱟᱞᱮ ᱫᱚ ᱱᱚᱣᱟ ᱞᱟᱹᱜᱤᱫ ᱜᱮ ᱟᱞᱮ ᱫᱚ ᱱᱚᱰᱮ ᱞᱮ ᱫᱩᱲᱩᱵ ᱟᱠᱟᱱᱟ᱾ ᱡᱚᱦᱟᱨ᱾ ᱡᱚᱦᱟᱨ᱾ ᱦᱩᱭ ᱞᱮᱱᱟ, ᱟᱫᱚ ᱚᱱᱟ ᱤᱫᱤ ᱠᱟᱛᱮ ᱠᱚ ᱵᱟᱨᱚᱱ ᱞᱮᱫᱮᱭᱟ᱾ ᱟᱫᱚ ᱱᱤᱛᱚᱜ ᱚᱱᱟ ᱥᱟᱞᱟᱜ ᱛᱮ ᱱᱩᱠᱩ ᱠᱚ ᱢᱮᱱᱮᱫᱼᱟ, ᱵᱟᱝ, ᱟᱞᱮ ᱫᱚ ᱵᱟᱞᱮ ᱵᱟᱨᱚᱱ ᱟᱠᱟᱫᱮᱭᱟ᱾ ᱛᱷᱟᱱᱟ ᱯᱩᱞᱤᱥ ᱠᱚᱦᱚᱸ ᱪᱮᱫ ᱦᱚᱸ ᱱᱚᱣᱟ ᱨᱮᱭᱟᱜ ᱵᱟᱠᱚ ᱪᱮᱠᱟᱭᱮᱫᱼᱟ᱾ ᱟᱫᱚ ᱟᱞᱮ ᱥᱮᱸᱜᱮᱞ ᱚᱵᱷᱤᱡᱟᱱ ᱯᱟᱦᱴᱟ ᱱᱚᱣᱟ ᱞᱮ ᱢᱮᱱᱮᱫᱼᱟ ᱡᱮ ᱟᱪᱟᱨ ᱵᱤᱪᱟᱹᱨ ᱨᱮ ᱢᱟᱹᱡᱷᱤ ᱠᱚ ᱡᱩᱫᱤ ᱴᱷᱤᱠ ᱥᱟᱺᱦᱤᱡ ᱵᱟᱠᱚ ᱵᱤᱪᱟᱹᱨᱟ, ᱮᱱᱠᱷᱟᱱ ᱱᱚᱜᱼᱚ ᱱᱚᱝᱠᱟ ᱜᱮ ᱜᱚᱴᱟ ᱯᱟᱲᱟ, ᱜᱚᱴᱟ ᱫᱤᱥᱚᱢ ᱨᱮ ᱟᱵᱚᱨᱤᱱ ᱦᱚᱲ ᱠᱚᱠᱚ ᱡᱟᱸᱫᱮ ᱛᱟᱸᱫᱮᱜ ᱠᱟᱱᱟ, ᱵᱟᱨᱚᱱᱮᱫ ᱠᱚᱣᱟ ᱠᱚ, ᱰᱟᱸᱰᱚᱢᱮᱫ ᱠᱚᱣᱟ ᱠᱚ ᱰᱷᱮᱨ ᱰᱷᱮᱨ ᱞᱟᱠᱷ ᱞᱟᱠᱷ ᱴᱟᱠᱟ, ᱟᱨ ᱚᱱᱟᱛᱮ ᱦᱟᱺᱰᱤ ᱯᱟᱹᱨᱣᱟᱹ, ᱡᱤᱞ ᱪᱟᱠᱷᱱᱟ ᱠᱚ ᱡᱚᱢᱮᱜᱼᱟ᱾ ᱟᱫᱚ ᱱᱚᱣᱟ ᱜᱮ ᱢᱤᱫᱴᱤᱡ ᱱᱩᱠᱩ ᱵᱟᱨ ᱚᱲᱟᱜ ᱨᱤᱱ ᱪᱮᱫ ᱞᱮᱠᱟᱨᱮ ᱟᱹᱰᱤ ᱞᱟᱜᱮ ᱱᱩᱠᱩ ᱯᱨᱚᱥᱟᱥᱚᱱ ᱯᱟᱦᱴᱟ ᱥᱮᱫ ᱠᱷᱚᱱ ᱠᱟᱹᱢᱤ ᱠᱚ ᱦᱟᱛᱟᱣ ᱠᱟᱛᱮ ᱱᱩᱠᱩ ᱠᱚ ᱢᱤᱫ ᱨᱩᱣᱟᱹᱲ ᱠᱟᱠᱚᱣᱟ ᱟᱨ ᱟᱹᱛᱩ ᱦᱚᱲ ᱠᱚᱦᱚᱸ ᱠᱚ ᱵᱩᱡᱷᱟᱹᱣ ᱠᱚᱣᱟ ᱠᱚ ᱱᱚᱣᱟ ᱠᱟᱹᱢᱤ ᱫᱚ ᱵᱟᱹᱲᱤᱡ ᱠᱟᱹᱢᱤ ᱠᱟᱱᱟ ᱢᱮᱱᱛᱮ ᱱᱚᱜ᱾ ᱟᱫᱚ ᱱᱚᱣᱟ ᱠᱷᱟᱹᱛᱤᱨ ᱛᱮᱦᱮᱧ ᱢᱤᱫ ᱜᱮᱭᱟᱯᱚᱱ ᱨᱟᱥᱴᱨᱚᱯᱚᱛᱤ ᱧᱩᱛᱩᱢ ᱛᱮ ᱵᱷᱮᱡᱟᱜ ᱠᱟᱱᱟ ᱟᱨ ᱱᱚᱣᱟ ᱫᱚ SDO Rairangpur ᱦᱚᱛᱮᱛᱮ ᱵᱷᱮᱡᱟᱜ ᱠᱟᱱᱟ᱾ ᱟᱨ ᱱᱤᱭᱟᱹ ᱜᱮ ᱤᱧ ᱯᱟᱦᱴᱟ ᱥᱮᱫ ᱠᱷᱚᱱ ᱫᱚ, ᱤᱧ ᱵᱩᱰᱷᱟᱹᱱ ᱢᱟᱨᱰᱤ ᱟᱨ ᱡᱷᱟᱲᱠᱷᱚᱸᱰ ᱫᱤᱥᱚᱢ ᱯᱟᱨᱴᱤ ᱳᱰᱤᱥᱟ ᱯᱨᱚᱫᱮᱥ ᱥᱚᱵᱷᱟᱯᱚᱛᱤ᱾